ᱵᱚᱨᱱᱟ ᱥᱚᱵᱩ ᱡᱤᱱᱤᱥ᱾ ᱥᱚᱵᱩ ᱡᱤᱱᱤᱥ ᱵᱟᱦᱟᱨ ᱟᱞᱮ ᱱᱚᱰᱮ ᱡᱚᱛᱚ ᱥᱟᱱᱛᱟᱲ ᱢᱮᱱᱟᱜ ᱞᱮᱭᱟ, ᱡᱟᱦᱟᱸ ᱜᱮ ᱟᱞᱮ ᱠᱚᱞᱚᱱᱤ ᱨᱤᱱ ᱡᱚᱛᱚ ᱱᱩᱠᱩ ᱥᱟᱱᱛᱟᱲ ᱠᱟᱱᱟ ᱠᱚ᱾ ᱱᱚᱰᱮ ᱟᱞᱮ ᱥᱟᱱᱛᱟᱲ ᱯᱤᱠᱱᱤᱠ ᱦᱩᱭᱩᱜ ᱠᱟᱱᱟ ᱦᱟᱸᱜ ᱱᱚᱰᱮ᱾ ᱯᱷᱟᱭᱱᱟᱞᱤ ᱱᱚᱜᱼᱚᱭ ᱛᱟᱞᱮ ᱛᱟᱞᱮ ᱫᱟᱠᱟ ᱩᱛᱩ ᱠᱚ ᱮᱢᱟ ᱢᱚᱴᱚᱨ᱾ ᱟᱨ ᱱᱚᱛᱮ ᱫᱚ ᱡᱚᱢ ᱥᱴᱟᱨᱴ ᱠᱟᱜᱼᱟ᱾ ᱱᱚᱛᱮ ᱠᱚᱭᱚᱜ ᱡᱚᱜ ᱢᱮ, ᱪᱮᱫ ᱠᱚᱢ ᱤᱫᱤ ᱟᱠᱟᱣᱱᱟ? ᱠᱩᱥᱤᱭᱮᱱᱟ ᱱᱚᱣᱟ ᱯᱤᱠᱱᱤᱠ ᱨᱮ, ᱟᱨ ᱱᱚᱝᱠᱟ ᱜᱮ ᱟᱨᱦᱚᱸ ᱦᱤᱡᱩᱜ ᱥᱮᱨᱢᱟ ᱵᱚᱱ ᱨᱟᱹᱥᱠᱟᱹ ᱨᱚᱢᱚᱡᱽ᱾ ᱟᱨ ᱪᱮᱫ ᱞᱮᱠᱟ ᱤᱱᱡᱚᱭ ᱠᱮᱜᱼᱟ ᱵᱤᱱ ᱯᱤᱠᱱᱤᱠ? ᱵᱮᱥ ᱜᱮᱞᱮ ᱤᱱᱡᱚᱭ ᱠᱮᱜᱼᱟ᱾ ᱦᱳᱭ, ᱟᱹᱰᱤ ᱱᱟᱯᱟᱭ ᱜᱮ ᱦᱩᱭᱱᱟ᱾ ᱡᱟᱦᱳ, ᱟᱯᱮ ᱡᱚᱛᱚ ᱦᱚᱲ ᱠᱚᱯᱮ ᱥᱮᱢᱮᱫ ᱟᱠᱟᱱ ᱛᱮ, ᱟᱹᱰᱤ ᱚᱱᱟ ᱟᱨ ᱫᱩᱨᱜᱟᱹ ᱫᱟ ᱛᱟᱹᱠᱤᱱ᱾ ᱞᱟᱛᱟᱨ ᱞᱮ ᱟᱬᱜᱚ ᱞᱮᱱᱟ ᱠᱟᱹᱴᱤᱡ᱾ ᱟᱨ ᱱᱤᱛᱚᱜ आपके अपने यूट्यूब चैनल में। दोस्तों, आज की जो वीडियो ᱦᱮᱞᱳ, ᱡᱚᱦᱟᱨ ᱜᱮ ᱥᱟᱱᱟᱢ ᱠᱚ᱾ ᱟᱨ ᱢᱤᱫ ᱫᱚ ᱟᱹᱞᱤᱧᱟᱜ ᱭᱩᱴᱩᱵᱽ ᱪᱮᱱᱮᱞ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱱᱤᱛᱚᱜ ᱟᱞᱮ ᱦᱮᱡ ᱟᱠᱟᱱᱟ ᱞᱮ ᱥᱤᱠᱷᱚᱨᱪᱚᱱᱰᱤ ᱱᱚᱰᱮ ᱱᱟᱦᱟᱜ ᱯᱤᱠᱱᱤᱠ ᱞᱟᱹᱜᱤᱫ ᱛᱮ᱾ ᱟᱨ ᱱᱚᱣᱟ ᱫᱚ ᱮᱠᱪᱩᱭᱮᱞᱤ ᱟᱞᱮ ᱠᱚᱞᱚᱱᱤ ᱨᱮᱱ ᱡᱟᱦᱟᱸ ᱜᱮ ᱡᱮᱛᱮ ᱜᱮ ᱥᱟᱱᱛᱟᱲ ᱢᱮᱱᱟᱜ ᱠᱚᱣᱟ ᱱᱟᱦᱟᱜ ᱛᱟᱞᱮ, ᱡᱚᱛᱚ ᱥᱟᱱᱛᱟᱲ ᱢᱮᱥᱟ ᱠᱟᱛᱮ ᱱᱟᱦᱟᱜ ᱯᱤᱠᱱᱤᱠ ᱦᱩᱭᱩᱜ ᱠᱟᱱᱟ ᱛᱟᱞᱮ ᱱᱚᱰᱮ᱾ ᱟᱨ ᱚᱱᱟ ᱠᱷᱟᱹᱛᱤᱨ ᱡᱚᱛᱚ ᱞᱮ ᱦᱮᱡ ᱟᱠᱟᱱᱟ ᱱᱚᱰᱮ᱾ ᱟᱨ ᱯᱷᱮᱢᱮᱞᱤ ᱯᱤᱠᱱᱤᱠ ᱠᱟᱱᱟ ᱱᱚᱣᱟ ᱫᱚ ᱱᱟᱦᱟᱜ᱾ ᱟᱨ ᱱᱚᱰᱮ ᱡᱚᱛᱚ ᱯᱷᱮᱢᱮᱞᱤ ᱞᱮ ᱦᱮᱡ ᱟᱠᱟᱱᱟ ᱱᱚᱰᱮ᱾ ᱟᱨ ᱱᱤᱛᱚᱜ ᱱᱟᱦᱟᱜ ᱱᱚᱰᱮ ᱢᱚᱱᱫᱤᱨ ᱥᱮᱫ ᱞᱮ ᱥᱮᱴᱮᱨ ᱟᱠᱟᱱᱟ᱾ ଆପଣ ଡାକିଲେ ଯିବି। ତା ପାଖରେ ମୋ ନମ୍ବର ନାହିଁ। ᱱᱚᱝᱠᱟᱛᱮ ᱜᱚᱴᱟ ᱢᱚᱱᱫᱤᱨ କାହାକୁ ଗୋଟେ କହିବ କି ତାକୁ ଡାକ। ᱟᱨ ᱮᱠᱪᱩᱭᱮᱞᱤ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱰᱚᱰᱷᱟ ᱨᱮ᱾ ନା, ଡାକିଲେ ବି ଯିବି, ଚଳିବ। ᱟᱨ ᱢᱟᱲᱟᱝ ᱥᱮᱫ ᱦᱚᱸ ᱵᱞᱚᱜ ᱧᱮᱞ ᱯᱮ ᱛᱟᱵᱚ, ᱪᱮᱫ ᱞᱮᱠᱟ ᱞᱮ ᱦᱮᱡ ᱠᱟᱱᱟ ᱟᱨ ᱪᱮᱫ ᱠᱚ ᱱᱟᱦᱟᱜ ᱢᱟᱲᱟᱝ ᱥᱮᱫ ᱦᱩᱭᱩᱜ ᱠᱟᱱᱟ᱾ ᱛᱚ ᱪᱚᱞᱚ, ᱯᱷᱟᱥᱴ ᱠᱷᱚᱱᱟᱜ ᱵᱷᱤᱰᱤᱭᱳ ᱛᱟᱵᱚᱱ ᱧᱮᱞ ᱯᱮ᱾ ᱟᱨ ᱱᱤᱛᱚᱝ ᱟᱞᱮ ᱪᱟᱞᱟᱜ ᱠᱟᱱᱟᱞᱮ ᱯᱤᱠᱱᱤᱠ ᱛᱮ᱾ ᱟᱨ ᱱᱤᱛᱚᱝ ᱡᱚᱛᱚ ᱦᱚᱲ ᱞᱮ ᱫᱩᱲᱩᱵ ᱟᱠᱟᱱᱟ ᱱᱚᱰᱮ ᱜᱟᱹᱰᱤ ᱨᱮ᱾ ᱵᱮᱵᱤ, ᱦᱟᱭ ᱠᱚᱨ ᱫᱤᱭᱚ ᱴᱤᱠᱮ᱾ ᱦᱮᱞᱳ᱾ ᱟᱨ ᱱᱚᱛᱮ ᱨᱮ ᱦᱚᱯᱚᱱ ᱦᱚᱯᱚᱱ ᱵᱟᱹᱵᱩ ᱢᱮᱱᱟᱭᱟ, ᱧᱮᱞ ᱫᱟᱲᱮᱭᱟᱭ ᱠᱟᱱᱟ ᱯᱮ ᱱᱩᱭ ᱛᱟᱨᱟ᱾ ᱦᱮᱸ ᱵᱟᱹᱵᱩ, ᱱᱚᱝᱠᱟ ᱠᱚ ᱢᱮ, ᱦᱮᱞᱳ, ᱚᱱᱠᱟ ᱠᱚ ᱢᱮ, ᱦᱮᱞᱳ, ᱦᱟᱭ᱾ ᱛᱚ ᱱᱤᱛᱚᱜ ᱞᱮ ᱪᱟᱞᱟᱜ ᱠᱟᱱᱟᱞᱮ ᱡᱚᱛᱚ ᱦᱚᱲ, ᱟᱨ ᱱᱚᱛᱮ ᱨᱮ ᱢᱮᱱᱟᱜ ᱠᱤᱱᱟ, ᱧᱮᱞ ᱫᱟᱲᱮ ᱠᱤᱱ ᱠᱟᱱᱟ ᱯᱮ᱾ ᱟᱨ ᱱᱚᱛᱮ ᱨᱮ ᱦᱟᱹᱱᱤ ᱦᱟᱱᱛᱮ ᱨᱮ ᱢᱮᱱᱟᱜ ᱠᱚᱣᱟ᱾ ᱟᱨ ᱱᱤᱛᱚᱝ ᱪᱟᱞᱟᱜ ᱠᱟᱱᱟᱞᱮ, ᱟᱨ ᱚᱸᱰᱮ ᱥᱮᱴᱮᱨ ᱠᱟᱛᱮ ᱜᱮ ᱱᱟᱦᱟᱜ ᱤᱧ ᱫᱮᱠᱷᱟᱣ ᱟᱯᱮᱭᱟ ᱱᱟᱦᱟᱜ ᱪᱮᱫ ᱠᱚ ᱚᱸᱰᱮ ᱱᱟᱦᱟᱜ ᱞᱮ ᱠᱚᱨᱟᱣᱮᱜᱼᱟ᱾ ᱛᱚ ᱢᱟᱲᱟᱝ ᱥᱮᱫ ᱛᱟᱵᱚᱱ ᱱᱟᱦᱟᱜ ᱵᱞᱚᱜ ᱨᱮ ᱛᱟᱦᱮᱱ ᱯᱮ ᱠᱚᱱᱴᱤᱱᱤᱭᱩ᱾ ᱱᱚ, ᱱᱚ, ᱱᱚ᱾ ᱵᱟᱹᱵᱩ, ᱪᱮᱫ ᱮᱢ ᱡᱚᱢ ᱟᱠᱟᱜᱼᱟ? ᱠᱤᱪᱷᱤ ᱱᱟᱭ᱾ ᱱᱤᱛᱚᱝ ᱥᱮᱱ ᱠᱟᱛᱮ ᱵᱚᱱ ᱡᱚᱢᱟ ᱪᱮ ᱡᱤᱞ ᱩᱛᱩ? ᱦᱮᱸ, ᱡᱮ ᱟᱢ ᱡᱤᱞ ᱮᱢ ᱡᱚᱢᱟ ᱪᱮ ᱵᱟᱝ? ᱦᱮᱸ? ᱵᱟᱹᱵᱩ᱾ ᱟᱭᱳ᱾ କାହିଁକି ଟାଣୁଛୁ ଚୁଟି? ହଁ, ହଁ। ହଁ, ନମ କରିବୁ। ନମ, ନମ। ᱢᱟᱱᱮ ᱚᱲᱟᱜ ᱞᱮ ᱪᱟᱞᱟᱜ ᱫᱚ ᱩᱱᱤ ᱠᱷᱟᱹᱞᱤ ᱜᱚᱴᱟ ᱥᱤᱧ ᱜᱮ ᱚᱱᱠᱟ ᱜᱮᱞᱮ ᱤᱫᱤᱭᱟ᱾ ᱡᱟᱹᱯᱤᱫ ᱦᱚᱸ ᱡᱟᱹᱯᱤᱫ, ᱚᱱᱟ ᱥᱤᱞᱯᱤᱧ ᱠᱚ ᱚᱨᱟᱭ ᱪᱤᱠᱟᱹᱭᱟ᱾ ᱟᱨ ᱱᱤᱛᱚᱝ ᱧᱮᱞ ᱫᱟᱲᱮᱭᱟᱜ ᱠᱟᱱᱟ ᱯᱮ, ᱱᱚᱰᱮ ᱰᱩᱝᱨᱤ ᱪᱮᱛᱟᱱ ᱞᱮ ᱨᱟᱠᱟᱵ ᱠᱟᱱᱟ᱾ ᱮᱠᱪᱩᱭᱮᱞᱤ ᱥᱤᱠᱷᱚᱨ ᱪᱚᱱᱰᱤ, ᱟᱪᱪᱷᱟ, ᱥᱤᱠᱷᱚᱨ ᱪᱚᱱᱰᱤ ᱥᱮᱱ ᱦᱩᱭᱩᱜ ᱠᱟᱱᱟ ᱱᱟᱦᱟᱜ ᱱᱤᱛᱚᱝ ᱫᱚ ᱯᱤᱠᱱᱤᱠ ᱞᱟᱹᱜᱤᱫ ᱛᱮ᱾ ᱛᱚ ᱫᱮᱞᱟ ᱧᱮᱞ ᱞᱮᱜᱮ, ᱛᱤᱥ ᱦᱚᱸ ᱵᱟᱹᱞᱤᱧ ᱦᱮᱡ ᱟᱠᱟᱱᱟ, ᱯᱷᱟᱨᱥᱴ ᱴᱟᱭᱤᱢ᱾ ᱛᱚ ᱧᱮᱞ ᱞᱮᱜᱮ᱾ ᱟᱨ ᱱᱚᱛᱮ ᱢᱟ ᱯᱩᱨᱟᱹ ᱵᱷᱤᱲᱚ ᱜᱮᱭᱟ, ᱯᱩᱨᱟᱹ ᱧᱮᱞ ᱫᱟᱲᱮᱭᱟᱜ ᱠᱟᱱᱟ ᱯᱮ᱾ ᱟᱹᱰᱤ ᱵᱷᱤᱲ ᱦᱟᱱᱮ ᱦᱟᱱᱛᱮ᱾ ᱟᱨ ᱡᱚᱛᱚ ᱱᱚᱜᱼᱚᱭ ᱱᱚᱝᱠᱟ ᱦᱤᱡᱩᱜ ᱠᱟᱱᱟᱞᱮ᱾ ᱯᱟᱹᱪᱷᱞᱟᱹ ᱥᱮᱫ ᱠᱚᱨᱮ ᱠᱷᱚᱱ ᱦᱟᱸᱜ ᱠᱚ ᱦᱤᱡᱩᱜ ᱠᱟᱱᱟ ᱩᱱᱠᱩ ᱡᱚᱴᱟᱣ ᱠᱚ᱾ ᱟᱨ ᱱᱤᱛᱚᱝ ᱦᱟᱯᱮ ᱚᱠᱟ ᱵᱷᱤᱛᱨᱤ, ᱛᱤᱱᱟᱹᱜ ᱵᱷᱤᱛᱨᱤ ᱥᱮᱫ ᱨᱮ ᱱᱟᱜ ᱠᱚ ᱯᱤᱠᱱᱤᱠ ᱱᱟᱜ ᱠᱚ ᱨᱟᱹᱥᱤ ᱵᱟᱹᱥᱤ ᱟᱠᱟᱱ, ᱚᱸᱰᱮ ᱜᱮ ᱱᱟᱜ ᱥᱮᱱᱚᱜ ᱠᱟᱱᱟᱞᱮ ᱱᱤᱛᱚᱝ ᱫᱚ᱾ ᱟᱨ ᱟᱹᱰᱤ ᱥᱟᱸᱜᱮ ᱦᱚᱲ ᱠᱚ ᱦᱮᱡ ᱡᱟᱨᱣᱟ ᱟᱠᱟᱱᱟ ᱱᱚᱰᱮ᱾ ᱧᱮᱞ ᱫᱟᱲᱮᱭᱟᱜ ᱠᱟᱱᱟ ᱯᱮ, ᱯᱩᱨᱟᱹ ᱯᱟᱨᱠᱤᱝ ᱠᱚ ᱯᱩᱨᱟᱹ ᱯᱷᱩᱞ᱾ କାଇଁ, କୋଉଠି? କୋଉଠି ପାଇଲୁ? ᱜᱚᱜ ᱟᱠᱟᱫᱮᱭᱟᱭ ᱯᱩᱨᱟᱹ᱾ ᱟᱞᱮ ᱨᱮᱱ ᱱᱚᱰᱮ ᱢᱮᱱᱟᱜ ᱠᱚᱣᱟ ᱛᱟᱞᱮ ᱡᱚᱛᱚ᱾ ଆସ, ଏପଟେ ଆସ। ଏପଟେ ଆସ, ଏପଟେ ଆସ। କଣ ହେଲା? इधर देखो। ଏ ତ କାନ୍ଦିଲା। ଆଇସ୍କ୍ରିମ୍ ᱧᱮᱞ ᱠᱮᱭᱟ ᱥᱮ ᱦᱟᱱᱛᱮ ᱨᱮ᱾ ନେ, ନେ। ରାଗ ଅଛି। ନା, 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 ନା। ଏଇଟା, ଏଇଟା ନିଅ, ଏଇଟା ନିଅ। ଚାଲ। ᱦᱟᱱᱛᱮ ᱨᱮ ᱵᱟᱵᱩ, ᱵᱟᱝ, ᱵᱟᱝ᱾ ᱴᱩᱭᱤᱝᱠᱮᱞ, ᱪᱮᱫ ᱞᱮᱠᱟ ᱵᱩᱡᱷᱟᱹᱜ ᱠᱟᱱᱟ? ᱦᱚᱸ᱾ ᱩᱱᱤ ᱫᱚ ᱟᱭᱤᱥᱠᱨᱤᱢᱮ ᱡᱚᱢᱮᱫ ᱛᱟᱞᱮᱭᱟ, ᱟᱭᱤᱥᱠᱨᱤᱢ ᱞᱟᱹᱜᱤᱫ ᱨᱟᱜᱮᱫ ᱛᱟᱦᱮᱸ ᱫᱚ᱾ Thank you. ᱟᱨ ᱱᱩᱭ ᱱᱚᱛᱮ ᱨᱮ ᱛᱟᱞᱮ ᱢᱮᱱᱟᱭᱟ, ᱪᱤᱠᱮᱱ ᱯᱚᱠᱚᱲᱟ ᱡᱚᱢᱮᱜᱼᱟ᱾ ᱪᱮᱫ ᱞᱮᱠᱟᱢ ᱵᱩᱡᱷᱟᱹᱣᱮᱜᱼᱟ ᱪᱤᱠᱮᱱ ᱯᱚᱠᱚᱲᱟ? ᱴᱷᱤᱠ ᱜᱮᱭᱟ᱾ ᱟᱨ ᱴᱩᱭᱤᱝᱠᱮᱞ ᱫᱚ ᱚᱱᱛᱮ ᱨᱮ ᱡᱚᱢ ᱦᱩᱭ ᱠᱟᱛᱮ ᱛᱤᱸᱜᱩ ᱟᱠᱟᱱᱟ, ᱧᱮᱞ ᱫᱟᱲᱮᱭᱟᱭ ᱠᱟᱱᱟ ᱯᱮ᱾ ᱟᱨ ᱱᱩᱭ ᱡᱚᱡᱚᱢ ᱠᱟᱱ ᱜᱮᱭᱟ ᱛᱟᱞᱮ ᱱᱤᱛᱚᱝ, ᱟᱭᱤᱥᱠᱨᱤᱢ ᱦᱚᱸ ᱡᱚᱢᱮᱜᱼᱟᱭ ᱟᱨ ᱪᱤᱠᱮᱱ ᱯᱚᱠᱚᱲᱟ ᱦᱚᱸ ᱡᱚᱢᱮᱜᱼᱟᱭ, ᱢᱤᱫ ᱫᱷᱟᱣ ᱛᱮ ᱢᱮᱥᱟᱢᱤᱥᱤ ᱡᱚᱢᱮᱜᱼᱟᱭ ᱵᱟᱱᱟᱨ᱾ ᱪᱤᱠᱮᱱ ᱯᱚᱠᱚᱲᱟ᱾ ᱱᱚᱣᱟ ᱫᱚ ᱱᱚᱢᱵᱚᱨ ᱫᱚ ᱚᱠᱚᱭᱟᱜ ᱛᱤᱱᱟᱹᱜ ᱱᱚᱢᱵᱚᱨ ᱢᱟᱲᱟᱝ ᱠᱟᱱᱟ? ᱟᱨᱮ, ᱪᱮᱫ ᱦᱚᱸ ᱵᱟᱝ ᱠᱟᱱᱟ᱾ ᱱᱚᱣᱟ ᱫᱚ ᱪᱮᱫ ᱠᱷᱮᱞ ᱠᱟᱱᱟ? ᱪᱮᱫ ᱠᱷᱮᱞ ᱠᱟᱱᱟ? ᱛᱚᱢᱵᱚᱞᱟ᱾ ᱛᱚᱢᱵᱚᱞᱟ᱾ ᱯᱨᱟᱭᱤᱡᱽ ᱵᱚᱱ ᱮᱢᱟᱭᱟ᱾ ᱪᱮᱫ ᱯᱨᱟᱭᱤᱡᱽ? ᱱᱚᱜᱼᱚᱭ ᱧᱮᱞ ᱫᱟᱲᱮᱭᱟᱜ ᱠᱟᱱᱟ ᱯᱮ, ᱰᱩᱝᱨᱤ ᱪᱮᱛᱟᱱ ᱨᱮ ᱢᱤᱫᱴᱟᱝ ᱢᱚᱱᱫᱤᱨ ᱢᱮᱱᱟᱜᱼᱟ᱾ ᱛᱚ ᱚᱱᱛᱮ ᱢᱚᱱᱫᱤᱨ ᱥᱮᱫ ᱜᱮ ᱞᱮ ᱪᱟᱞᱟᱜ ᱠᱟᱱᱟ᱾ ᱛᱚ ᱫᱮᱞᱟ ᱧᱮᱞ ᱞᱮᱜᱮ ᱵᱚ ᱪᱮᱫ ᱢᱚᱱᱫᱤᱨ ᱠᱟᱱᱟ ᱱᱚᱣᱟ ᱫᱚ ᱱᱟᱜ᱾ ᱱᱚᱣᱟ ᱪᱮᱫ ᱢᱚᱱᱫᱤᱨ ᱠᱟᱱᱟ ᱥᱟᱱᱩ? ᱚ ᱟᱪᱪᱷᱟ, ᱥᱤᱠᱷᱚᱨ ᱪᱚᱱᱰᱤ ᱢᱚᱱᱫᱤᱨ ᱠᱟᱱᱟ᱾ ᱟᱨ ᱱᱚᱛᱮ ᱨᱮ ᱧᱮᱞ ᱫᱟᱲᱮᱭᱟᱜ ᱠᱟᱱᱟ ᱯᱩᱨᱟᱹ ᱯᱤᱠᱱᱤᱠ ᱮᱜᱼᱟ ᱠᱚ ᱱᱚᱛᱮ ᱨᱮ᱾ ᱟᱨ ᱪᱮᱫ ᱠᱷᱟᱹᱛᱤᱨ ᱠᱚ ᱨᱟᱹᱯᱩᱫ ᱠᱮᱭᱟ? ᱧᱮᱞ ᱞᱮᱜᱮ ᱵᱚ᱾ ᱟᱫᱚ ᱠᱚ ᱵᱮᱱᱟᱣ ᱨᱩᱭᱟ᱾ ᱟᱨ ᱧᱮᱞ ᱫᱟᱲᱮᱭᱟᱜ ᱠᱟᱱᱟ ᱯᱮ, ᱨᱟᱹᱯᱩᱫ ᱟᱠᱟᱫ ᱠᱚ᱾ ᱛᱚ ᱧᱮᱞ ᱞᱮᱜᱮ ᱵᱚᱱ ᱪᱮᱛᱟᱱ ᱥᱮᱫ ᱵᱮᱥ ᱜᱮᱭᱟ ᱪᱮ ᱵᱟᱝᱟ᱾ ᱛᱚ ᱫᱮᱞᱟ ᱢᱟᱲᱟᱝ ᱥᱮᱫ ᱱᱟᱦᱟᱜ ᱛᱟᱦᱮᱱ ᱯᱮ ᱛᱟᱵᱚ᱾ ᱟᱨ ᱢᱚᱱᱫᱤᱨ ᱫᱚ ᱦᱟᱱᱮ ᱦᱟᱱᱛᱮ ᱨᱮ ᱢᱮᱱᱟᱜᱼᱟ᱾ ᱛᱚ ᱱᱚᱰᱮ ᱪᱮᱛᱟᱱ ᱨᱟᱠᱟᱵ ᱠᱟᱱᱟᱞᱮ᱾ ᱩᱱᱤ ᱫᱚ ᱜᱷᱚᱲᱟ ᱟᱠᱟᱫᱮᱭᱟᱭ᱾ ᱨᱟᱠᱟᱵ ᱨᱟᱠᱟᱵ ᱠᱷᱚᱱ ᱞᱟᱸᱜᱟ ᱠᱟᱱᱟ᱾ ᱟᱹᱰᱤ ᱫᱟᱬᱟᱱ ᱤᱭᱟᱹ ᱫᱷᱟᱨᱟ ᱜᱮᱭᱟ᱾ ᱛᱚ ᱯᱷᱟᱭᱱᱟᱞᱤ ᱱᱤᱛᱚᱜ ᱢᱚᱱᱫᱤᱨ ᱪᱮᱛᱟᱱ ᱥᱮᱴᱮᱨ ᱮᱱᱟ ᱱᱟᱜ ᱞᱮ᱾ ᱥᱟᱦᱮᱫ ᱠᱚ ᱥᱟᱸᱥᱩ᱾ ᱱᱚᱝᱠᱟᱛᱮ, ᱱᱚᱝᱠᱟᱛᱮ᱾ ᱱᱚᱰᱮ ᱢᱤᱫᱴᱟᱝ ᱢᱚᱱᱫᱤᱨ ᱠᱷᱩᱞᱟᱹᱣ ᱟᱠᱟᱱᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱢᱚᱱᱫᱤᱨ᱾ ᱟᱨ ᱱᱚᱛᱮ ᱫᱚ ᱱᱚᱜᱼᱚᱭ ᱱᱚᱝᱠᱟ ᱢᱮᱱᱟᱜᱼᱟ ᱡᱚᱛᱚ᱾ ᱟᱨ ᱱᱚᱛᱮ ᱨᱮ ᱦᱟᱭ᱾ ᱣᱟᱣ᱾ ᱢᱟᱝᱠᱤ᱾ ᱢᱚᱱᱫᱤᱨ ᱪᱮᱛᱟᱱ ᱠᱷᱚᱱᱟᱜ ᱧᱮᱞ ᱫᱟᱲᱮᱭᱟᱜ ᱠᱟᱱᱟ ᱯᱮ ᱵᱷᱤᱭᱩ ᱪᱮᱫ ᱞᱮᱠᱟ ᱧᱮᱞᱚᱜ ᱠᱟᱱᱟ᱾ ᱟᱨ ᱱᱚᱛᱮ ᱫᱚ ᱢᱚᱱᱫᱤᱨ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱮᱠᱪᱩᱭᱮᱞᱤ ᱱᱚᱛᱮ ᱫᱚ ᱵᱟᱭ ᱵᱮᱱᱟᱣ ᱯᱩᱨᱟᱹᱣ ᱠᱟᱱᱟ, ᱥᱳ ᱚᱱᱟ ᱠᱷᱟᱹᱛᱤᱨ ᱱᱚᱜᱼᱚᱭ ᱱᱚᱝᱠᱟ ᱧᱮᱞᱚᱜ ᱠᱟᱱᱟ᱾ ᱟᱭᱳ, ᱦᱟᱱᱛᱮ ᱫᱚ ᱵᱟᱠᱚ ᱪᱟᱞᱟᱣ ᱦᱚᱪᱚᱣᱟᱜ ᱠᱟᱱᱟ᱾ ᱟᱫᱚ ᱧᱮᱞ ᱯᱮ ᱛᱤᱱᱟᱹᱜ ᱞᱟᱛᱟᱨ ᱧᱮᱞᱚᱜ ᱠᱟᱱᱟ, ᱱᱚᱸᱰᱮ ᱫᱚ ᱯᱩᱨᱟᱹ ᱪᱮᱛᱟᱱ ᱜᱮᱭᱟ᱾ ᱱᱤᱛᱚᱜ ᱚᱲᱟᱜ ᱠᱚᱠᱚ ᱵᱮᱱᱟᱣᱮᱫᱼᱟ ᱵᱟᱡᱮ᱾ 4 ବର୍ଷ ଆଗରୁ ଆସିଥିଲେ ପରା, 4 ବର୍ଷ କିଛି ନଥିଲା, ଏଗୁଡ଼ା କିଛି ନଥିଲା। ଗୋଟେ ଖାଲି ସେଇ ସାଇଡରେ ପୁରା, ଏଇଟା କି ସ୍କୁଲଟା, କିସ୍? ସେଇଟା। ଆଦିବାସୀ ପିଲାମାନେ ପଢ଼ନ୍ତି ସେଇଟା। ଓ, ᱚᱱᱟ ᱠᱟᱱᱟ? ହଁ, ସେଇଟା କିସ୍ଟା। ସେ ଗୋଟେ ହିଁ ବିଲ୍ଡିଂ ଥିଲା, ସେ ଗୋଟେ ହିଁ। ଇଭେନ୍ ସେଇଗୁଡ଼ା କିଛି ନଥିଲା, ଏଇ ଯୋଉ ଗୋଟେ ଜାଗା କିଛି ନଥିଲା। ᱦᱚᱲ ᱠᱚᱫᱚ ᱯᱩᱨᱟᱹ ᱢᱮᱱᱟᱜ ᱠᱚᱣᱟ ᱜᱚᱴᱟ᱾ ᱦᱟᱹᱬᱩ ᱫᱮᱠᱷᱟᱣ ᱠᱟᱱᱟᱭ, ᱦᱟᱹᱬᱩ᱾ ᱜᱟᱹᱲᱤ ᱠᱟᱱᱟ ᱠᱚ? ᱚ, ᱱᱩᱠᱩ ᱫᱚ ᱜᱟᱹᱲᱤ ᱠᱟᱱᱟ ᱠᱚ, ᱦᱳᱭ, ᱜᱟᱹᱲᱤ᱾ ᱦᱟᱹᱬᱩ ᱫᱚᱠᱚ ᱵᱟᱝ ᱠᱟᱱᱟ᱾ ᱦᱳᱭ, ᱦᱳᱭ, ᱦᱳᱭ᱾ ᱧᱮᱞ ᱫᱟᱲᱮᱭᱟᱜ ᱠᱟᱱᱟ, ᱞᱟᱛᱟᱨ ᱞᱮ ᱟᱬᱜᱚ ᱞᱮᱱᱟ ᱠᱟᱹᱴᱤᱡ᱾ ᱟᱨ ᱱᱤᱛᱚᱜ ᱪᱮᱛᱟᱱ ᱥᱮᱫ ᱨᱟᱠᱟᱵ ᱦᱩᱭᱩᱜ ᱠᱟᱱᱟ ᱦᱟᱸᱜ᱾ ᱩᱱᱠᱤᱱ ᱫᱚᱠᱤᱱ ᱢᱟᱲᱟᱝ ᱟᱠᱟᱱᱟ ᱛᱟᱦᱞᱮ᱾ ᱚᱠᱟ ᱥᱮᱫ ᱠᱤᱱ ᱪᱟᱞᱟᱣᱮᱱᱟ? ᱚᱸᱵᱟᱜ ᱚᱸᱵᱟᱜ ᱛᱮ ᱩᱱᱤ ᱠᱚ ᱨᱟᱠᱟᱵᱮ ᱠᱟᱱᱟ᱾ మీరు ఏ ఊరండి? జాగ్రత్తగా ఉండండి. ᱟᱹᱰᱤ ᱢᱩᱥᱠᱤᱞ᱾ ᱨᱟᱹᱯᱩᱫ ᱟᱠᱟᱫ ᱥᱮ ᱠᱚ, ᱮᱱᱠᱷᱟᱱ ᱫᱚ ᱟᱬᱜᱚ ᱨᱟᱠᱟᱵ ᱤᱭᱟᱹ ᱠᱚᱥᱴᱚᱜ ᱠᱟᱱᱟ᱾ ᱟᱨ ᱡᱩᱫᱤ ᱥᱤᱲᱤ ᱠᱟᱛᱮ ᱞᱮᱠᱷᱟᱱ ᱫᱚ ᱡᱟᱦᱟᱸ ᱞᱮᱠᱟ ᱨᱮᱜᱮ ᱟᱢ ᱟᱬᱜᱚ ᱨᱟᱠᱟᱵᱼᱟ᱾ ᱮᱱᱟᱝ ᱢᱤᱫᱴᱟᱝ ᱜᱤᱫᱽᱨᱟᱹᱭ ᱵᱷᱤᱸᱫᱟᱹᱲ ᱠᱟᱫᱮ ᱜᱮᱭᱟ᱾ ᱟᱫᱚ ᱢᱮᱱᱟᱜ ᱠᱚᱣᱟ, ᱱᱚᱛᱮ ᱡᱟᱹᱥᱛᱤ ᱜᱮ ᱢᱮᱱᱟᱜ ᱠᱚᱣᱟ᱾ ᱱᱟᱭ, ᱱᱟᱭ, ᱱᱟᱭ᱾ ᱵᱚᱛᱚᱨᱚᱜ ᱠᱟᱱᱟᱭ, ᱱᱟᱭ, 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 ᱢᱮᱱᱮᱭᱟ᱾ ᱱᱤᱛᱚᱝ ᱫᱚ ᱚᱱᱟ ᱢᱚᱱᱫᱤᱨ ᱠᱷᱚᱱᱟᱜ ᱨᱩᱣᱟᱹᱲ ᱦᱤᱡᱩᱜ ᱠᱟᱱᱟ ᱱᱟᱦᱟᱜ ᱞᱮ᱾ ᱟᱨ ᱚᱸᱰᱮ ᱫᱟᱠᱟ ᱠᱚ ᱱᱤᱛᱚᱝ ᱫᱚ ᱱᱟᱦᱟᱜ ᱡᱚᱢ ᱥᱴᱟᱨᱴᱟ ᱱᱟᱦᱟᱜ ᱞᱮ᱾ ᱟᱨ ᱨᱮᱸᱜᱮᱡ ᱟᱹᱜᱩ ᱠᱮᱫ ᱞᱮᱭᱟ᱾ ᱟᱨ ᱱᱤᱛᱚᱜ ᱫᱟᱠᱟ ᱞᱮ ᱡᱚᱢ ᱞᱟᱹᱜᱤᱫ ᱱᱟᱦᱟᱜ᱾ ᱱᱚᱰᱮ ᱢᱟ ᱟᱬᱜᱚ, ᱱᱟᱦᱟᱜ ᱱᱟᱛᱮ ᱵᱚᱱ ᱪᱟᱞᱟᱜᱼᱟ, ᱱᱚᱰᱮ ᱫᱚ ᱤᱭᱟᱹ ᱜᱮᱭᱟ, ᱪᱮᱛᱟᱱ ᱜᱮᱭᱟ, ᱵᱟᱭ ᱟᱬᱜᱚᱣᱟ᱾ ᱱᱩᱭ ᱯᱮᱲᱟ ᱡᱚᱡᱚᱢ ᱠᱟᱱᱟᱭ᱾ ᱥᱮᱨᱮᱞᱟᱠ᱾ ᱠᱚ ᱤᱫᱤᱭᱟᱠᱚ ᱚᱱᱮ᱾ ᱟᱯᱮ ᱦᱚᱸ ᱠᱚᱠᱚᱭᱚᱜ ᱠᱟᱛᱮ ᱡᱚᱢ ᱯᱮ᱾ ᱚᱠᱚᱭ ᱛᱤᱱᱟᱹᱜ ᱪᱮᱫ ᱨᱮ ᱠᱚᱠᱚᱭᱚᱜ ᱠᱟᱛᱮ ᱵᱤᱨ ᱥᱮᱫ ᱨᱮ ᱠᱚᱠᱚᱭᱚᱜ ᱠᱟᱛᱮ ᱡᱚᱢ ᱯᱮ᱾ ᱯᱟᱛᱲᱟ ᱥᱩᱢᱩᱝ ᱫᱚ ᱟᱞᱚᱯᱮ ᱩᱭᱩᱝᱟ᱾ ᱟᱨ ᱜᱩᱞᱤ ᱟᱞᱚᱯᱮ ᱜᱩᱞᱤᱭᱟ᱾ ᱛᱚ ᱡᱚᱛᱚ ᱦᱚᱲ ᱞᱮ ᱡᱚᱡᱚᱢ ᱠᱟᱱᱟ, ᱛᱮ ᱧᱮᱞ ᱫᱟᱲᱮᱭᱟᱠᱚ ᱠᱟᱱᱟ ᱯᱮ, ᱱᱚᱛᱮ ᱢᱮᱱᱟᱜ ᱠᱚᱣᱟ, ᱜᱚᱴᱟ ᱠᱚ ᱡᱚᱡᱚᱢ ᱠᱟᱱᱟ ᱛᱟᱞᱮ ᱫᱟᱠᱟ᱾ ᱦᱮᱸ, ᱦᱮᱞᱳ᱾ ᱡᱤᱞ ᱛᱟᱵᱚ ᱥᱟᱨᱮᱡ ᱧᱚᱜ ᱟᱠᱟᱱᱟ᱾ ᱚᱠᱚᱭ ᱠᱚ ᱵᱟᱪᱷᱟᱣ ᱵᱟᱪᱷᱟᱣ ᱢᱤᱫ ᱠᱩᱴᱤ ᱵᱟᱨ ᱠᱩᱴᱤ ᱡᱟᱝ ᱵᱟᱠᱷᱟᱱ ᱡᱤᱞ ᱮᱢ ᱫᱟᱲᱮᱭᱟᱜᱼᱟ ᱱᱤᱛᱚᱜ ᱫᱚ᱾ ᱥᱟᱨᱮᱡᱚᱜᱼᱟ ᱱᱟᱜ ᱰᱷᱮᱨ᱾ ᱟᱞᱮ ᱠᱚᱞᱚᱱᱤ ᱨᱮᱱ ᱠᱟᱱᱟ ᱠᱚ ᱡᱚᱛᱚ ᱱᱩᱠᱩ ᱫᱚ ᱱᱟᱜ᱾ ᱧᱮᱞ ᱫᱟᱲᱮᱭᱟᱠᱚ ᱠᱟᱱᱟ ᱯᱮ᱾ ᱩᱱᱠᱩ ᱦᱟᱱᱛᱮ ᱠᱷᱚᱱ ᱢᱮᱱᱟᱜ ᱠᱚᱜᱮᱭᱟ, ᱟᱹᱣᱨᱤ ᱠᱚ ᱦᱤᱡᱩᱜᱼᱟ ᱱᱚᱰᱮ ᱫᱚ᱾ ᱠᱚᱲᱟ ᱜᱨᱩᱯ ᱛᱟᱞᱮ ᱫᱚ ᱦᱟᱱᱟ ᱯᱟᱛᱲᱟ ᱢᱮᱱᱟᱜ ᱠᱚᱣᱟ᱾ ᱱᱤᱛᱚᱝ ᱛᱟᱦᱞᱮ ᱯᱩᱨᱟᱹ ᱠᱚ ᱮᱱᱮᱡ ᱠᱟᱱᱟ᱾ ᱛᱚ ᱪᱚᱞᱚ ᱧᱮᱞ ᱞᱮᱜᱮ ᱜᱮᱵᱚᱱ ᱪᱮᱫ ᱞᱮᱠᱟ ᱠᱚ ᱮᱱᱮᱡ ᱠᱟᱱᱟ ᱱᱚᱛᱮ ᱨᱮ᱾ ᱢᱤᱫᱴᱟᱝ ᱞᱟᱹᱭ ᱩᱪᱷᱟᱹᱱ, ᱟᱵᱚ ᱢᱟ ᱥᱟᱱᱟᱢ ᱠᱚᱜᱮ ᱱᱚᱰᱮ ᱱᱟᱞᱦᱟ ᱵᱷᱟᱥᱟ ᱦᱚᱲ ᱠᱟᱱᱟ ᱵᱚᱱ᱾ ᱛᱚ ᱟᱵᱚ ᱱᱟᱞᱦᱟ ᱴᱚᱞᱟ ᱵᱷᱤᱛᱤᱨ ᱨᱮ ᱟᱵᱚ ᱛᱟᱞᱟ ᱠᱷᱚᱱ ᱯᱮᱭᱟ ᱵᱚᱭᱦᱟ ᱱᱟᱜ ᱠᱚ ᱨᱤᱴᱟᱭᱟᱨᱰ ᱠᱚ ᱦᱟᱛᱟᱣ ᱟᱠᱟᱫ ᱛᱟᱵᱚᱱᱟ᱾ ᱩᱱᱠᱩ ᱜᱮ ᱠᱟᱹᱡ ᱱᱚᱰᱮ ᱵᱚᱱ ᱢᱟᱹᱱ ᱫᱟᱨᱟᱢ ᱟᱠᱚ ᱠᱷᱟᱱ ᱟᱹᱰᱤ ᱱᱟᱯᱟᱭᱚᱜᱼᱟ᱾ ᱛᱚ ᱚᱱᱟᱛᱮ ᱟᱹᱞᱤᱧ ᱱᱤᱛᱚᱜ ᱞᱤᱧ ᱱᱮᱦᱚᱨ ᱠᱤᱱᱟ ᱢᱟᱱ ᱠᱤᱬᱟᱹ ᱵᱟᱹᱵᱩ ᱛᱟᱹᱠᱤᱱ, ᱟᱵᱚᱨᱮᱱ ᱥᱤᱱᱤᱭᱚᱨ ᱢᱳᱥᱴ ᱜᱚᱢᱠᱮ ᱛᱟᱹᱠᱤᱱ ᱱᱟᱦᱟᱜ ᱱᱚᱛᱮ ᱠᱤᱱ ᱦᱤᱡᱩᱜᱼᱟ᱾ ᱱᱩᱠᱩ ᱚᱱᱟ ᱥᱟᱶᱛᱮ ᱱᱚᱣᱟ ᱥᱟᱢᱟᱝ ᱨᱮ ᱡᱟᱦᱟᱸ ᱪᱮᱫ ᱢᱟᱹᱪᱤ ᱵᱤᱞ ᱟᱠᱟᱱᱟ, ᱚᱸᱰᱮ ᱞᱤᱧ ᱦᱚᱦᱚ ᱟᱠᱚᱣᱟ ᱢᱟᱱ ᱥᱟᱞᱚᱨᱟᱢ ᱦᱮᱢᱵᱨᱚᱢ, ᱚᱱᱟ ᱥᱟᱶᱛᱮ ᱟᱹᱠᱤᱱᱤᱡ ᱡᱩᱨᱤ ᱛᱤᱨᱤ ᱱᱚᱛᱮ ᱠᱤᱱ ᱦᱤᱡᱩᱜᱼᱟ, ᱱᱚᱰᱮ ᱠᱤᱱ ᱫᱩᱲᱩᱵᱼᱟ᱾ ᱢᱚᱫᱷᱩᱥᱩᱫᱚᱱ ᱦᱮᱢᱵᱨᱚᱢ, ᱚᱱᱟ ᱥᱟᱶᱛᱮ ᱟᱹᱠᱤᱱᱤᱡ ᱛᱤᱨᱤ ᱱᱚᱰᱮ ᱠᱤᱱ ᱥᱮᱴᱮᱨᱚᱜᱼᱟ᱾ ᱥᱟᱶᱛᱮ ᱜᱳᱯᱟᱞ ᱢᱩᱨᱢᱩ ᱟᱨ ᱟᱹᱠᱤᱱᱤᱡ ᱡᱩᱨᱤ᱾ ᱢᱟ᱾ ᱱᱤᱛᱚᱜ ᱱᱚᱣᱟ ᱟᱠᱷᱲᱟ ᱮᱛᱚᱦᱚᱵ ᱞᱟᱹᱜᱤᱫ ᱢᱟᱱ ᱠᱤᱬᱟᱹ ᱵᱟᱹᱵᱩ ᱛᱟᱹᱠᱤᱱ ᱞᱤᱧ ᱱᱮᱦᱚᱨ ᱠᱤᱱᱟ᱾ ᱛᱮᱦᱮᱧ ᱡᱚᱛᱚ ᱦᱚᱲ ᱨᱟᱹᱥᱠᱟᱹ ᱨᱟᱹᱥᱠᱟᱹ ᱡᱟᱦᱳᱠ ᱱᱚᱜᱼᱚᱭ ᱵᱤᱨ ᱥᱳᱲᱮ ᱵᱚᱱ ᱠᱚᱨᱟᱣ ᱠᱮᱫ ᱜᱮᱭᱟ᱾ ᱚᱱᱟ ᱥᱟᱶᱛᱮ ᱡᱟᱦᱟᱸ ᱜᱮ ᱟᱵᱚ ᱱᱟᱞᱦᱟ ᱠᱚᱨᱮ ᱠᱷᱚᱱ ᱠᱚ ᱡᱤᱨᱟᱹᱣ ᱟᱠᱟᱱ ᱛᱟᱵᱚᱱ ᱵᱚᱭᱦᱟ ᱠᱚ, ᱩᱱᱠᱩ ᱠᱚ ᱞᱟᱜᱟᱫ ᱛᱮ ᱢᱤᱫᱴᱟᱝ ᱟᱭᱳᱡᱚᱱ ᱵᱚᱱ ᱵᱮᱵᱚᱥᱛᱷᱟ ᱧᱚᱜ ᱟᱠᱟᱫᱼᱟ᱾ ᱱᱤᱛᱚᱜ ᱢᱟᱱ ᱥᱟᱞᱚ ᱦᱮᱢᱵᱨᱚᱢ ᱟᱨ ᱟᱹᱠᱤᱱ᱾ ᱟᱨ ᱠᱤᱬᱟᱹ ᱵᱟᱹᱵᱩ ᱛᱟᱹᱠᱤᱱᱤᱧ ᱱᱮᱦᱚᱨ ᱠᱤᱱᱟ, ᱟᱹᱠᱤᱱ ᱱᱚᱣᱟ ᱨᱤᱴᱟᱭᱟᱨᱰ ᱵᱮᱲᱟ ᱤᱭᱟᱹ ᱵᱟᱠᱷᱨᱟ ᱠᱤᱱ ᱪᱟᱞ ᱟᱠᱚᱣᱟ᱾ ᱟᱨ ᱫᱩᱨᱜᱟᱹ ᱫᱟ ᱛᱟᱹᱠᱤᱱ, ᱩᱱᱠᱤᱱ ᱦᱚᱸᱞᱤᱧ ᱱᱮᱦᱚᱨ ᱠᱤᱱᱟ, ᱜᱳᱯᱟᱞ ᱵᱟᱹᱵᱩ ᱛᱟᱹᱠᱤᱱ ᱠᱤᱱ᱾ ᱢᱟ, ᱟᱹᱰᱤ ᱟᱹᱰᱤ ᱥᱟᱨᱦᱟᱣ᱾ ᱵᱟᱹᱵᱩ, ᱢᱤᱫ ᱫᱷᱟᱣ ᱛᱮ ᱤᱭᱟᱹ ᱠᱚᱵᱤᱱ᱾ ᱜᱳᱯᱟᱞ ᱵᱟᱹᱵᱩ, ᱢᱟ, ᱫᱤᱱ ᱜᱮ ᱡᱤᱭᱟᱹᱲ ᱜᱮ ᱛᱟᱦᱮᱱ ᱢᱮ, ᱦᱮᱸ? ᱵᱟᱹᱵᱩ, ᱢᱟ᱾ ᱟᱹᱵᱤᱱ ᱦᱚᱸ᱾ ᱢᱟ, ᱞᱟᱹᱭᱤᱱᱚᱜ ᱯᱮ, ᱟᱞᱚ ᱯᱮ ᱞᱟᱡᱟᱜᱼᱟ᱾ ᱢᱟᱨᱟᱝ ᱦᱚᱲ ᱫᱚᱠᱚ ᱠᱟᱹᱴᱤᱡ ᱠᱚ ᱤᱭᱟᱹ ᱧᱚᱜ ᱠᱚᱜᱮ᱾ ᱟᱨ ᱪᱮᱫ ᱞᱮᱠᱟ ᱯᱮ ᱵᱩᱡᱷᱟᱹᱣ ᱠᱮᱫᱟ ᱱᱚᱰᱮ ᱯᱤᱠᱱᱤᱠ ᱦᱮᱡ ᱠᱟᱛᱮ? ᱟᱹᱰᱤ ᱱᱟᱯᱟᱭ, ᱟᱹᱰᱤ ᱪᱮᱦᱨᱟ᱾ ᱟᱵᱚ ᱠᱚᱞᱚᱱᱤ ᱨᱮ ᱯᱩᱨᱟᱹ ᱮᱱᱡᱚᱭ ᱠᱮᱜᱼᱟ ᱯᱮ ᱥᱮ ᱵᱟᱝ? ᱞᱟᱹᱭ ᱧᱚᱜ ᱯᱮ᱾ ᱟᱨ ᱱᱚᱰᱮ ᱤᱱᱟᱹ ᱨᱮᱦᱚᱸ ᱡᱟᱦᱟᱸ ᱥᱚᱢᱚᱭ ᱧᱟᱢ ᱠᱟᱛᱮ ᱱᱤᱱᱟᱹᱜ ᱵᱚᱱ ᱨᱟᱹᱥᱠᱟᱹ ᱫᱟᱲᱮᱭᱟᱜ ᱠᱟᱱᱟ᱾ ᱦᱳᱭ, ᱵᱚᱨᱥᱚ ᱠᱚ ᱢᱤᱫ ᱫᱷᱟᱣ ᱢᱟ ᱨᱟᱹᱥᱠᱟᱹ ᱨᱮᱱᱟᱜ ᱠᱟᱛᱷᱟ, ᱦᱮᱸ ᱪᱮ? ᱚᱱᱟ ᱛᱮᱜᱮ ᱛᱚ ᱟᱨ ᱠᱤᱪᱷᱤ ᱜᱟᱱ ᱵᱟᱹᱠᱤ ᱠᱚ ᱛᱟᱦᱮᱱ ᱠᱟᱱᱟ ᱛᱟᱵᱚᱱ᱾ ᱵᱟᱹᱠᱤ ᱠᱚ? ᱦᱳᱭ, ᱵᱟᱹᱠᱤ᱾ ᱦᱳᱭ, ᱦᱳᱭ, ᱡᱚᱛᱚ ᱫᱚ ᱵᱟᱠᱚ ᱦᱮᱡ ᱪᱟᱵᱟ ᱟᱠᱟᱱᱟ᱾ ᱚ, ᱟᱪᱪᱷᱟ, ᱦᱳᱭ, ᱡᱟᱦᱟᱸᱭ ᱜᱮ ᱵᱟᱯᱮ ᱦᱮᱡ ᱟᱠᱟᱱᱟ, ᱱᱮᱠᱥᱴ ᱴᱟᱭᱤᱢ ᱱᱟᱜ ᱦᱤᱡᱩᱜ ᱯᱮ ᱛᱟᱵᱚᱱ, ᱱᱮᱠᱥᱴ ᱴᱟᱭᱤᱢ ᱡᱚᱛᱚ ᱦᱚᱲ ᱢᱮᱥᱟ ᱠᱟᱛᱮ ᱵᱚᱱ ᱯᱤᱠᱱᱤᱠᱟ᱾ ᱛᱚ ᱟᱵᱚ ᱥᱟᱱᱛᱟᱲ ᱵᱮᱥ ᱵᱩᱡᱷᱟᱹᱜᱼᱟ ᱢᱤᱫ ᱴᱷᱮᱱ ᱡᱩᱫᱤ ᱯᱤᱠᱱᱤᱠ ᱱᱚᱝᱠᱟ ᱵᱚᱱ ᱠᱚᱨᱟᱣ ᱠᱷᱟᱱ, ᱟᱨ ᱛᱤᱱᱟᱹᱜ ᱱᱟᱯᱟᱭ ᱮᱱᱮᱡ ᱠᱮᱜᱼᱟ ᱵᱚᱱ, ᱦᱮᱸ ᱪᱮ? ᱛᱤᱱᱟᱹᱜ ᱨᱟᱹᱥᱠᱟᱹ ᱜᱮ ᱵᱩᱡᱷᱟᱹᱣ ᱮᱱᱟ᱾ ᱦᱳᱭ, ᱡᱟᱦᱟᱸ ᱜᱮ ᱟᱞᱮ ᱥᱩᱨ ᱠᱚᱨᱮᱱ ᱩᱱᱠᱩ ᱡᱟᱦᱟᱸ ᱪᱷᱟᱹᱛᱤᱠ ᱠᱚᱠᱚ ᱦᱮᱡ ᱞᱮᱱᱟ ᱯᱤᱠᱱᱤᱠ, ᱩᱱᱠᱩ ᱠᱚ ᱟᱞᱮ ᱥᱟᱞᱟᱜ ᱮᱱᱮᱡ ᱢᱮᱥᱟ ᱠᱮᱜᱼᱟ ᱠᱚ, ᱢᱟᱱᱮ ᱩᱱᱟᱹᱜ ᱨᱟᱹᱥᱠᱟᱹ ᱠᱚ ᱵᱩᱡᱷᱟᱹᱣ ᱠᱮᱜᱼᱟ ᱱᱚᱣᱟ ᱮᱱᱮᱡ᱾ ᱛᱚ ᱦᱳᱭ, ᱪᱮᱫ ᱠᱚᱯᱮ ᱢᱮᱱ ᱡᱚᱜᱟ? ᱵᱩᱰᱷᱤ ᱠᱚ ᱠᱩᱞᱤ ᱧᱚᱜ ᱠᱚᱵᱤᱱ ᱪᱮᱫ ᱠᱚᱠᱚ ᱞᱟᱹᱭᱮᱜᱼᱟ᱾ ᱩᱱᱠᱩ ᱠᱚᱧ ᱠᱩᱞᱤ ᱠᱮᱫ ᱠᱚᱣᱟ ᱡᱚᱛᱚ ᱵᱮᱥ ᱜᱮ᱾ ᱦᱳᱭ, ᱱᱩᱭ ᱱᱟᱦᱟᱜ ᱵᱩᱰᱷᱤ ᱢᱤᱫᱴᱟᱝ ᱠᱩᱞᱤᱭᱮ ᱵᱤᱱ, ᱱᱩᱭ᱾ ᱟᱵᱟᱨ ᱪᱮᱫ ᱞᱮᱠᱟ ᱦᱩᱭᱱᱟ ᱵᱷᱚᱡᱤ ᱠᱚ? ᱵᱷᱚᱡᱤ ᱠᱚ ᱪᱮᱫ ᱞᱮᱠᱟ? ᱚᱱᱟᱜᱮ ᱞᱟᱹᱭ ᱡᱚᱝ ᱢᱟᱹᱭ ᱠᱚ ᱟᱨ ᱫᱟᱹᱭ ᱠᱚ ᱵᱩᱰᱷᱤ ᱠᱚ ᱞᱟᱹᱭ ᱧᱚᱜ ᱯᱮ᱾ ᱚᱠᱚᱭ ᱠᱚ ᱚᱱᱮ ᱮᱴᱮᱫ ᱱᱩᱠᱩ ᱢᱟᱠᱚ ᱞᱟᱹᱭ ᱠᱮᱜᱼᱟ ᱠᱚ ᱡᱚᱛᱚ ᱯᱩᱨᱟᱹ ᱵᱮᱥ ᱜᱮᱠᱚ ᱵᱩᱡᱷᱟᱹᱣ ᱠᱮᱜᱼᱟ᱾ ᱦᱳᱭ᱾ ᱦᱳᱭ, ᱟᱹᱵᱤᱱ᱾ ᱵᱟᱝᱟ, ᱱᱮ ᱥᱮᱬᱟ ᱦᱚᱲ᱾ ᱫᱟᱫᱟ, ᱞᱟᱹᱭ ᱧᱚᱜ ᱢᱮ, ᱵᱟᱨ ᱯᱚᱫ ᱠᱚ ᱞᱟᱹᱭ ᱧᱚᱜ ᱢᱮ᱾ ᱫᱟᱫᱟ, ᱦᱳᱭ, ᱪᱮᱫ ᱞᱮᱠᱟ ᱢᱟᱥᱮ ᱟᱢ? ᱤᱧ ᱫᱚ ᱟᱞᱚᱯᱮ ᱱᱚᱡᱚᱨᱤᱧᱟ ᱦᱟᱸᱜ᱾ ᱯᱟᱪᱮ ᱵᱟᱢ ᱠᱩᱲᱟᱹᱣ ᱟᱠᱟᱱᱟ ᱥᱮ? ᱦᱳᱭ, ᱟᱨ ᱱᱚᱝᱠᱟ ᱜᱮ ᱟᱨᱦᱚᱸ ᱦᱤᱡᱩᱜ ᱥᱮᱨᱢᱟ ᱵᱚᱱ ᱨᱟᱹᱥᱠᱟᱹ ᱨᱚᱢᱚᱡᱽ ᱢᱟ, ᱟᱨ ᱱᱚᱝᱠᱟ ᱜᱮ ᱮᱱᱮᱡ ᱥᱮᱨᱮᱧ, ᱟᱨ ᱟᱞᱮ ᱦᱟᱲᱟᱢ ᱠᱟᱹᱴᱤᱡ ᱠᱟᱹᱴᱤᱡ ᱮᱱᱮᱡ ᱠᱚ ᱵᱟᱭ ᱜᱟᱱ ᱴᱷᱤᱠ ᱜᱮᱭᱟ᱾ ᱵᱟᱭ ᱜᱟᱱ, ᱚᱱᱟ ᱜᱟᱱᱟ᱾ ᱵᱟᱭ ᱜᱟᱱ ᱞᱮᱜᱼᱟ᱾ ᱯᱨᱮᱠᱴᱤᱥ ᱤᱫᱤ ᱞᱮᱠᱷᱟᱱ ᱫᱚ ᱜᱟᱱᱟ᱾ ᱢᱟᱱᱚᱛᱤᱱ ᱢᱟᱹᱭ ᱛᱟᱹᱠᱤᱱ ᱦᱚᱸ ᱮ ᱢᱟᱹᱭ, ᱟᱹᱰᱤ ᱜᱟᱱ ᱜᱮ ᱪᱤᱠᱟ ᱵᱟᱲᱟ ᱠᱟᱱᱟ ᱤᱧ ᱛᱟᱭᱱᱚᱢ ᱨᱮ᱾ ᱦᱳᱭ᱾ ᱱᱚᱝᱠᱟ ᱜᱮ ᱟᱨᱚ ᱵᱚᱨᱥᱚ ᱵᱚᱱ ᱦᱤᱡᱩᱜᱼᱟ, ᱱᱚᱝᱠᱟ ᱜᱮᱵᱚᱱ ᱤᱱᱡᱚᱭᱟ ᱡᱚᱛᱚ ᱦᱚᱲ ᱢᱮᱥᱟ ᱠᱟᱛᱮ᱾ ᱟᱢ ᱪᱮᱫ ᱠᱚᱢ ᱡᱚᱢ ᱠᱮᱜᱼᱟ ᱛᱟᱵᱚᱱ ᱞᱟᱹᱭ ᱢᱮ? ᱪᱤᱠᱮᱱ ᱠᱚ, ᱢᱚᱴᱚᱱ ᱠᱚ, ᱟᱨ ᱪᱮᱫ ᱠᱚᱢ ᱡᱚᱢ ᱠᱮᱜᱼᱟ ᱵᱮᱴᱟ ᱞᱟᱹᱭ ᱢᱮ? ᱢᱟ ᱞᱟᱹᱭ ᱜᱚᱫ ᱢᱮ, ᱪᱮᱫ ᱠᱚ ᱦᱩᱭᱩᱜᱼᱟ ᱠᱷᱟᱡ? ᱢᱚᱴᱚᱱ ᱵᱚᱞᱮ, ᱢᱚᱴᱚᱱ ᱡᱚᱢ ᱠᱟᱹᱧ᱾ ᱟᱨ ᱟᱢ ᱯᱟᱯᱟ ᱫᱚ ᱵᱟᱭ ᱦᱮᱡ ᱞᱮᱱᱟ? ᱯᱟᱯᱟ ᱫᱚ ᱵᱟᱭ ᱦᱮᱡ ᱞᱮᱱᱟ, ᱰᱤᱭᱩᱴᱤ ᱠᱟᱱᱟᱭ᱾ ᱢᱚᱡᱽ ᱜᱮ ᱵᱩᱡᱷᱟᱹᱣ ᱮᱱᱟ, ᱱᱚᱝᱠᱟ ᱜᱮ ᱟᱞᱮ ᱞᱮ ᱟᱥᱟᱭᱟ ᱡᱚᱛᱚ ᱫᱷᱟᱣ ᱱᱚᱝᱠᱟ ᱡᱚᱛᱚ ᱦᱚᱲ ᱵᱚ ᱥᱮᱴᱮᱨᱚᱜᱼᱟ᱾ ᱦᱳᱭ᱾ ᱟᱨ ᱵᱚ ᱤᱱᱡᱚᱭᱟ, ᱟᱨ ᱱᱚᱝᱠᱟ ᱥᱟᱹᱜᱟᱹᱭ ᱠᱚ ᱱᱟᱭ ᱱᱟᱯᱟᱭ ᱨᱮᱜᱮ ᱛᱟᱦᱮᱱ ᱢᱟ᱾ ᱯᱤᱠᱱᱤᱠ᱾ ᱵᱮᱥ ᱜᱮᱞᱮ ᱵᱩᱡᱷᱟᱹᱣ ᱠᱮᱜᱼᱟ ᱡᱚᱛᱚ ᱜᱮ, ᱟᱹᱰᱤ ᱱᱟᱯᱟᱭ ᱵᱩᱡᱷᱟᱹᱣ ᱮᱱᱟ᱾ ᱟᱨᱦᱚᱸ ᱦᱤᱡᱩᱜ ᱠᱟᱱ ᱥᱮᱨᱢᱟ ᱠᱚᱥᱮ ᱱᱚᱝᱠᱟ, ᱦᱤᱡᱩᱜ ᱠᱟᱱ ᱥᱮᱨᱢᱟ ᱫᱚ ᱵᱟᱝᱟ, ᱟᱨᱦᱚᱸ ᱞᱚᱜᱚᱱ ᱫᱷᱟᱨᱟ ᱜᱮᱵᱚᱱ ᱯᱤᱠᱱᱤᱠ ᱢᱟ, ᱯᱤᱠᱱᱤᱠ ᱦᱮᱸ ᱪᱮ? ᱦᱳᱭ᱾ ᱵᱚᱸᱜᱟ ᱯᱤᱪᱷᱤ᱾ ᱵᱚᱸᱜᱟ ᱯᱤᱪᱷᱤ᱾ ᱵᱚᱸᱜᱟ ᱯᱤᱪᱷᱤ᱾ ᱱᱤᱛᱚᱝ ᱱᱚᱰᱮ ᱟᱞᱮ ᱟᱹᱭᱩᱵ ᱮᱱ ᱜᱮᱭᱟᱞᱮ ᱟᱨ ᱵᱤᱴᱤ ᱫᱚ ᱡᱟᱹᱯᱤᱫ ᱠᱮᱜᱼᱟᱭ᱾ ᱟᱨ ᱛᱮᱦᱮᱧᱟᱜ ᱵᱞᱚᱜ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ ᱱᱟᱦᱟᱜ, ᱛᱚ ᱱᱤᱦᱟᱹᱛ ᱠᱚᱢᱮᱱᱴ ᱠᱟᱛᱮ ᱞᱟᱹᱭ ᱯᱮ᱾ ᱟᱨ ᱦᱳᱭ, ᱢᱟ ᱛᱚᱵᱮ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫᱮᱜᱼᱟ᱾ ᱟᱨ ᱡᱚᱛᱚ ᱠᱚᱜᱮ ᱵᱟᱭ ᱵᱟᱭ᱾ ᱟᱨ ᱢᱟ ᱛᱚᱵᱮ ᱡᱚᱦᱟᱨ ᱜᱮ ᱡᱚᱛᱚ ᱠᱚ᱾